ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱵᱨᱤᱦᱚᱥᱯᱚᱛᱤᱵᱟᱨ ᱦᱩᱭᱮᱱᱟ ᱨᱟᱸᱜᱟᱣᱱᱟ ᱥᱚᱫᱚᱨ ᱠᱟᱹᱢᱤᱦᱚᱨᱟ᱾ ᱵᱟᱰᱟᱭᱚᱜ ᱠᱟᱱᱟ, ᱥᱟᱞᱰᱟᱸᱜᱟ ᱟᱹᱛᱩ ᱥᱩᱯᱩᱨ ECL ᱠᱚᱨᱛᱨᱤᱯᱚᱠᱠᱷᱚ ᱟᱨ ᱢᱮᱱᱮᱡᱢᱮᱱᱴ ᱯᱟᱦᱴᱟ ᱠᱷᱚᱱ ᱡᱳᱨ ᱠᱟᱛᱮ ᱠᱷᱳᱞᱟᱢᱩᱠᱷ ᱠᱷᱚᱱᱤ ᱠᱷᱚᱱ ᱠᱚᱭᱞᱟ ᱩᱛᱛᱳᱞᱚᱱ ᱨᱮᱱᱟᱜ ᱠᱚ ᱠᱟᱹᱢᱤᱭᱮᱫᱟ᱾ ᱵᱞᱟᱥᱴᱤᱝ ᱠᱷᱟᱹᱛᱤᱨ ᱛᱮ ᱦᱚᱭ ᱦᱤᱸᱥᱤᱫ ᱵᱟᱹᱲᱤᱡ, ᱚᱲᱟᱜ ᱨᱮ ᱯᱷᱟᱴᱚᱞ, ᱚᱲᱟᱜ ᱟᱰᱮᱯᱟᱥᱮ ᱨᱮ ᱢᱟᱨᱟᱝ ᱢᱟᱨᱟᱝ ᱫᱷᱤᱨᱤ ᱧᱩᱨᱩᱜ ᱠᱟᱱᱟ᱾ ᱥᱟᱶᱛᱮ ᱧᱮᱞᱚᱜ ᱠᱟᱱᱟ ᱧᱩ ᱫᱟᱜ ᱨᱮᱱᱟᱜ ᱦᱚᱸ ᱟᱱᱟᱴ᱾ ᱟᱨ ᱱᱚᱝᱠᱟ ᱞᱮᱠᱟᱛᱮ ᱥᱟᱞᱰᱟᱸᱜᱟ ᱨᱮᱱ ᱛᱷᱟᱹᱱᱤᱛ ᱦᱚᱲ ᱠᱚᱣᱟᱜ ᱡᱤᱣᱤ ᱱᱟᱥᱟᱣ ᱨᱮᱱᱟᱜ ᱵᱚᱛᱚᱨ ᱛᱟᱦᱮᱱ ᱠᱟᱱᱟ᱾ ᱱᱚᱣᱟ ᱠᱚ ᱚᱵᱷᱤᱡᱳᱜᱽ ᱨᱟᱠᱟᱵ ᱠᱟᱛᱮ ᱜᱮ ᱦᱩᱞᱥᱟᱹᱭ ᱠᱚ ᱥᱚᱫᱚᱨ ᱠᱮᱫᱟ ᱫᱤᱥᱚᱢ ᱟᱹᱫᱤᱵᱟᱹᱥᱤ ᱜᱟᱶᱛᱟ ᱨᱮᱱ ᱟᱹᱜᱩᱣᱟᱱ ᱠᱚ᱾ ᱦᱩᱞᱥᱟᱹᱭᱮᱫ ᱠᱟᱱ ᱟᱹᱜᱩᱣᱟᱱ ᱠᱚᱣᱟᱜ ᱞᱟᱹᱭ, ECL ᱠᱚᱨᱛᱨᱤᱯᱚᱠᱠᱷᱚ ᱪᱚᱠᱨᱟᱱᱛᱚ ᱠᱟᱛᱮ ᱟᱹᱫᱤᱵᱟᱹᱥᱤ ᱠᱚ ᱪᱮᱛᱟᱱ ᱱᱟᱦᱟᱪᱟᱨ ᱟᱨ ᱩᱱᱠᱩᱣᱟᱜ ᱡᱤᱣᱤ ᱱᱟᱥᱟᱣ ᱨᱮᱱᱟᱜ ᱮ ᱠᱩᱨᱩᱢᱩᱴᱩᱭᱮᱫᱟ᱾ ᱟᱞᱮ ᱛᱮᱦᱮᱧ ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱥᱟᱞᱰᱟᱸᱜᱟ ᱟᱴᱴᱤ ᱟᱛᱳ ᱨᱮᱱ ᱡᱟᱦᱟᱸᱭ ᱟᱹᱫᱤᱵᱟᱹᱥᱤ ᱠᱚ ᱦᱮᱱᱟᱜ ᱠᱚᱣᱟ, ᱟᱭᱢᱟ ᱫᱤᱱ ᱠᱷᱚᱱ ᱜᱮ ᱚᱸᱰᱮ ᱢᱤᱫᱴᱮᱱ OCP ᱪᱟᱞᱟᱜ ᱠᱟᱱᱟ, ᱳᱯᱮᱱ ᱠᱟᱥᱴ, ᱡᱟᱦᱟᱸ ᱨᱮᱱᱟᱜ ᱵᱞᱟᱥᱴᱤᱝ ᱠᱟᱨᱚᱱ ᱛᱮ ᱵᱚᱨᱟᱵᱚᱨ ᱚᱲᱟᱜ ᱯᱟᱲᱟᱜ, ᱫᱟᱜ ᱨᱮᱱᱟᱜ ᱥᱚᱢᱚᱥᱥᱟ, ᱤᱞᱮᱠᱴᱨᱤᱥᱤᱴᱤ ᱨᱮᱱᱟᱜ ᱥᱚᱢᱚᱥᱥᱟ, ᱥᱮ ᱚᱸᱰᱮ ᱵᱞᱟᱥᱴᱤᱝ ᱯᱚᱨ ᱡᱟᱦᱟᱸ ᱰᱟᱥᱴ, ᱫᱷᱩᱲᱤ, ᱚᱱᱟ ᱩᱰᱟᱹᱣ ᱦᱮᱡ ᱠᱟᱛᱮ ᱚᱸᱰᱮᱱᱟᱜ ᱫᱟᱜ, ᱚᱸᱰᱮᱱᱟᱜ ᱡᱚᱢ ᱧᱩ, ᱫᱩᱲᱩᱵ ᱡᱟᱭᱜᱟ ᱥᱟᱱᱟᱢ ᱮᱠᱫᱚᱢ ᱰᱟᱥᱴ ᱛᱮ ᱯᱮᱨᱮᱡ ᱠᱚᱜ ᱠᱟᱱᱟ᱾ ᱛᱚ 24 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱠᱟᱱ, ᱚᱸᱰᱮᱱ ᱠᱚ ᱦᱚᱲ ᱵᱚᱨᱟᱵᱚᱨ ᱜᱮ ECL ᱠᱚᱨᱛᱨᱤᱯᱚᱠᱠᱷᱚ ᱴᱷᱮᱱ ᱱᱤᱭᱟᱹ ᱯᱨᱚᱥᱛᱟᱵ ᱠᱚ ᱫᱚᱦᱚ ᱠᱟᱫᱟ ᱡᱮ ᱟᱞᱮ ᱯᱩᱱᱚᱨᱵᱟᱥᱚᱱ ᱨᱮᱱᱟᱜ ᱥᱚᱴᱷᱤᱠ ᱯᱮᱠᱮᱡᱽ ᱮᱢᱟᱞᱮ ᱯᱮ, ᱡᱩᱫᱤ ᱯᱮ ᱮᱢᱟᱞᱮ, ᱟᱞᱮ ᱱᱚᱰᱮ ᱠᱷᱚᱱ ᱞᱮ ᱚᱪᱚᱜᱚᱜᱼᱟ᱾ ᱛᱚ ECL ᱠᱚᱨᱛᱨᱤᱯᱚᱠᱠᱷᱚᱣᱟᱜ ᱜᱟᱯᱷᱤᱞᱚᱛᱤ ᱵᱚᱱ ᱢᱮᱱ, ᱥᱮ ᱡᱟᱦᱟᱸᱭ ᱯᱚᱞᱤᱴᱤᱠᱮᱞ ᱨᱟᱡᱽᱟᱹᱨᱤ ᱫᱚᱞ ᱨᱮᱱ ᱡᱟᱦᱟᱸᱭ ᱱᱮᱛᱟ ᱦᱮᱱᱟᱜ ᱠᱚᱣᱟ, ᱱᱩᱠᱩᱣᱟᱜ ᱜᱟᱯᱷᱤᱞᱚᱛᱤ ᱠᱟᱨᱚᱱ ᱛᱮ ᱚᱸᱰᱮᱱ ᱠᱚ ᱦᱚᱲ ᱛᱮᱦᱮᱧ ᱥᱚᱴᱷᱤᱠ ᱯᱮᱠᱮᱡᱽ ᱵᱟᱝ ᱠᱚ ᱧᱟᱢ ᱮᱫᱟ᱾ ECL ᱮ ᱢᱮᱱᱫᱟ ᱤᱧᱟᱹᱜ ᱡᱟᱭᱜᱟ, ᱚᱸᱰᱮᱱ ᱠᱚ ᱡᱟᱦᱟᱸᱭ ᱟᱹᱫᱤᱵᱟᱹᱥᱤ ᱦᱮᱱᱟᱜ ᱠᱚᱣᱟ ᱩᱱᱠᱩ ᱠᱚ ᱢᱮᱱᱫᱟ ᱟᱠᱚᱣᱟᱜ ᱡᱟᱭᱜᱟ᱾ ᱠᱟᱨᱚᱱ ᱚᱸᱰᱮ ECL ᱦᱮᱡ ᱟᱠᱟᱱᱟᱭ 72-73 ᱥᱟᱞᱨᱮ, ᱟᱨ ᱚᱸᱰᱮᱱ ᱠᱚ ᱦᱚᱲ ᱦᱮᱱᱟᱜ ᱠᱚᱣᱟ ᱢᱚᱴᱟᱢᱩᱴᱤ 50 ᱵᱚᱪᱷᱚᱨ, 70 ᱵᱚᱪᱷᱚᱨ, 100 ᱵᱚᱪᱷᱚᱨ ᱫᱷᱚᱨᱮ᱾ ᱛᱚ 24 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱠᱟᱱ, ᱚᱱᱟ ᱜᱷᱚᱴᱚᱱᱟ ᱦᱩᱭᱩᱜ ᱠᱟᱱᱟ ᱵᱞᱟᱥᱴᱤᱝ ᱯᱚᱨ ᱫᱷᱤᱨᱤ ᱚᱴᱟᱝ ᱠᱟᱛᱮ ᱚᱲᱟᱜ ᱥᱮ ᱞᱳᱠᱟᱞᱚᱭ ᱨᱮ ᱦᱮᱡ ᱠᱟᱱᱟ, ᱡᱟᱦᱟᱸ ᱠᱚᱨᱮ ᱦᱚᱲ ᱠᱚ ᱛᱟᱦᱮᱸ ᱠᱟᱱᱟ, ᱥᱠᱩᱞ ᱜᱤᱫᱽᱨᱟᱹ ᱠᱚ ᱛᱟᱦᱮᱸ ᱠᱟᱱᱟ, ᱚᱱᱟ ᱠᱚᱨᱮ ᱦᱮᱡ ᱠᱟᱛᱮ ᱧᱩᱨᱦᱩ ᱠᱟᱱᱟ᱾ ᱛᱚ ᱚᱱᱟ ᱯᱚᱨᱤᱯᱨᱮᱠᱠᱷᱤᱛ ᱛᱮ OCP ᱵᱚᱱᱫᱚ ᱛᱟᱦᱮᱸ ᱠᱟᱱᱟ᱾ OCP ᱵᱚᱱᱫᱚ ᱯᱚᱨ ᱛᱤᱦᱤᱧ GM ᱥᱟᱛᱮ ᱫᱩᱲᱩᱵ ᱨᱮᱱᱟᱜ ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱥᱟᱞᱰᱟᱸᱜᱟ ᱟᱛᱳ ᱨᱮᱱ ᱟᱴᱴᱤ ᱴᱚᱞᱟ ᱨᱮᱱ ᱦᱚᱲ ᱫᱟᱣ ᱠᱚ ᱧᱟᱢ ᱞᱮᱫᱟ᱾ ᱚᱱᱟᱨᱮ ᱡᱟᱦᱟᱸ ᱫᱟᱹᱵᱤ ᱫᱟᱣᱟ ᱛᱟᱦᱮᱸ ᱠᱟᱱ, ᱫᱟᱹᱵᱤ ᱫᱟᱣᱟ ᱦᱩᱭᱩᱜ ᱠᱟᱱᱟ ᱡᱟᱦᱟᱸ ᱯᱩᱱᱚᱨᱵᱟᱥᱚᱱ ᱨᱮᱱᱟᱜ ᱯᱮᱠᱮᱡᱽ, ᱚᱱᱟ ᱡᱮᱱᱚ ᱥᱚᱴᱷᱤᱠ ᱦᱩᱭᱩᱜ ᱟᱨ ᱛᱟᱲᱟᱛᱟᱲᱤ ᱡᱟᱛᱮ ᱚᱱᱟ ᱠᱚ ᱵᱮᱵᱚᱥᱛᱷᱟᱭ᱾ ᱠᱟᱨᱚᱱ ᱡᱩᱫᱤ ᱵᱟᱝ ᱠᱚ ᱵᱮᱵᱚᱥᱛᱷᱟᱭ, ᱚᱸᱰᱮ ᱵᱞᱟᱥᱴᱤᱝ ᱯᱚᱨ ᱢᱤᱫᱴᱮᱱ ᱠᱚᱢᱯᱚᱱ ᱦᱩᱭᱩᱜ ᱠᱟᱱᱟ, ᱥᱟᱶᱛᱮ ᱰᱟᱥᱴ, ᱫᱷᱤᱨᱤ, ᱱᱤᱭᱟᱹ ᱠᱚᱢᱟ ᱦᱤᱡᱩᱜ ᱠᱟᱱ ᱜᱮ, ᱫᱟᱜ ᱨᱮᱱᱟᱜ ᱥᱚᱢᱚᱥᱥᱟ᱾ ᱱᱤᱭᱟᱹ ᱯᱩᱱᱚᱨᱵᱟᱥᱚᱱ ᱥᱟᱶ ᱥᱟᱶᱛᱮ ᱡᱟᱦᱟᱸ ᱥᱚᱢᱚᱥᱥᱟ ᱠᱚ ᱛᱟᱦᱮᱸ ᱠᱟᱱᱟ, ᱚᱲᱟᱜ ᱠᱚ ᱡᱟᱦᱟᱸ ᱯᱟᱲᱟᱜ ᱟᱠᱟᱱ, ᱚᱱᱟ ᱚᱲᱟᱜ, ᱚᱱᱟ ᱯᱟᱲᱟᱜ ᱚᱲᱟᱜ ᱥᱮ ᱡᱟᱦᱟᱸ ᱚᱲᱟᱜ ᱠᱚ ᱨᱟᱹᱯᱩᱫ ᱟᱠᱟᱱᱟ, ᱚᱱᱟ ᱠᱚ ᱨᱤᱯᱮᱭᱟᱨ ᱨᱮᱱᱟᱜ ᱤᱢᱤᱰᱤᱭᱮᱴ ᱵᱮᱵᱚᱥᱛᱷᱟ ᱥᱮ ᱚᱱᱟ ᱚᱲᱟᱜ ᱨᱮᱱᱟᱜ ᱠᱷᱚᱛᱤ ᱯᱩᱨᱚᱱ ᱡᱟᱛᱮ ᱤᱥᱤᱮᱞ ᱠᱚᱨᱛᱨᱤᱯᱚᱠᱠᱷᱚᱭ ᱮᱢᱚᱜ, ᱱᱤᱭᱟᱹ ᱢᱤᱫᱴᱮᱡ ᱫᱟᱹᱵᱤ ᱛᱟᱦᱮᱸ ᱠᱟᱱᱟ᱾ ᱥᱟᱶᱛᱮ ᱫᱟᱹᱵᱤ ᱛᱟᱦᱮᱸ ᱠᱟᱱᱟ ᱤᱞᱮᱠᱴᱨᱤᱥᱤᱴᱤ᱾ ᱚᱸᱰᱮᱱ ᱠᱚ ᱦᱚᱲ ᱯᱨᱟᱭ 3 ᱪᱟᱸᱫᱳ ᱜᱟᱱ ᱧᱩᱛ ᱨᱮᱠᱚ ᱛᱟᱦᱮᱸ ᱠᱟᱱᱟ ᱮᱵᱚᱝ ᱤᱥᱤᱮᱞ ᱠᱚᱨᱛᱨᱤᱯᱚᱠᱠᱷᱚ ᱥᱟᱛᱮ ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱟᱴᱴᱤ ᱴᱚᱞᱟ ᱨᱮᱱ ᱦᱚᱲ ᱠᱚ ᱫᱩᱲᱩᱵ ᱞᱮᱱᱟ ᱱᱤᱭᱟᱹ ᱢᱟᱫᱽᱫᱷᱚᱢᱤᱠ HS ᱯᱚᱨᱤᱠᱠᱷᱟ ᱞᱟᱦᱟᱨᱮ, ᱡᱟᱛᱮ ᱡᱤᱵᱚᱱ ᱨᱮᱱᱟᱜ ᱯᱨᱚᱛᱷᱚᱢ ᱯᱚᱨᱤᱠᱠᱷᱟ ᱚᱸᱰᱮᱱ ᱠᱚ ᱜᱤᱫᱽᱨᱟᱹ ᱴᱷᱤᱠ ᱴᱷᱟᱠ ᱠᱚ ᱮᱢ ᱫᱟᱲᱮ, ᱩᱱᱠᱩ ᱡᱟᱦᱟᱸ ᱢᱮᱱᱴᱟᱞᱤ ᱯᱨᱮᱥᱟᱨ ᱚᱱᱟ ᱛᱷᱚᱲᱟ ᱠᱚᱢ ᱧᱚᱜᱚᱜ᱾ ᱚᱱᱟ ᱢᱮᱱ ᱠᱟᱛᱮ ᱦᱚᱸ ᱚᱸᱰᱮᱱᱟᱜ ᱡᱟᱦᱟᱸ ᱵᱷᱳᱞᱴᱮᱡᱽ ᱛᱟᱦᱮᱸ ᱠᱟᱱᱟ, ᱚᱱᱟ ᱠᱤᱱᱛᱩ ᱤᱥᱤᱮᱞ ᱠᱚᱨᱛᱨᱤᱯᱚᱠᱠᱷᱚ ᱴᱷᱤᱠ ᱴᱷᱟᱠ ᱵᱟᱭ ᱠᱚᱨᱟᱣ ᱠᱟᱫᱟ ᱥᱮ ᱞᱟᱭᱤᱱ ᱨᱮᱱᱟᱜ ᱵᱮᱵᱚᱥᱛᱷᱟ ᱵᱟᱭ ᱠᱚᱨᱟᱣ ᱠᱟᱫᱟ᱾ ᱫᱟᱜ ᱵᱚᱨᱟᱵᱚᱨ ᱜᱮ ᱚᱸᱰᱮ ᱡᱮᱦᱮᱛᱩ ᱳᱯᱮᱱ ᱠᱟᱥᱴ ᱠᱟᱱᱟ, ᱫᱟᱜ ᱨᱮᱱᱟᱜ ᱞᱮᱭᱟᱨ ᱠᱷᱩᱵ ᱞᱟᱛᱟᱨ ᱪᱟᱞᱟᱜ ᱠᱟᱱᱟ᱾ ᱚᱱᱟ ᱫᱟᱜ ᱨᱮᱱᱟᱜ ᱞᱮᱭᱟᱨ ᱞᱟᱛᱟᱨ ᱠᱟᱨᱚᱱ ᱛᱮ ᱤᱥᱤᱮᱞ ᱠᱚᱨᱛᱨᱤᱯᱚᱠᱠᱷᱚ ᱚᱸᱰᱮᱱᱤᱡ ᱢᱮᱱᱮᱡᱟᱨ, ᱮᱡᱮᱱᱴ ᱱᱩᱠᱩ ᱥᱟᱛᱮ ᱜᱟᱞᱢᱟᱨᱟᱣ ᱦᱩᱭ ᱞᱮᱱᱟ ᱡᱮ ᱯᱨᱚᱛᱛᱮᱠᱴᱤ ᱴᱚᱞᱟ ᱨᱮ ᱧᱩ ᱫᱟᱜ ᱨᱮᱱᱟᱜ ᱵᱮᱵᱚᱥᱛᱷᱟ ᱡᱟᱦᱟᱸ ᱫᱚ ᱵᱟᱧᱪᱟᱣ ᱞᱟᱹᱜᱤᱫ ᱠᱷᱩᱵ ᱫᱚᱨᱠᱟᱨ ᱠᱟᱱᱟ, ᱚᱱᱟ ᱫᱟᱜ ᱨᱮᱱᱟᱜ ᱵᱮᱵᱚᱥᱛᱷᱟ ᱯᱚᱨᱡᱚᱱᱛᱚ ᱵᱟᱝ ᱠᱚ ᱠᱚᱨᱟᱣ ᱟᱠᱟᱫ ᱛᱟᱦᱮᱱᱟ᱾ ᱚᱸᱰᱮᱱ ᱠᱚ ᱦᱚᱲ ᱰᱟᱹᱵᱽᱨᱟᱹᱜ ᱞᱟᱹᱜᱤᱫ ᱵᱮᱝᱠᱟᱨ ᱨᱮᱱᱟᱜ ᱠᱟᱛᱷᱟ ᱢᱮᱱ ᱦᱩᱭᱱᱟ, ᱡᱟᱦᱟᱸ ᱠᱟᱹᱴᱤᱡ ᱠᱟᱹᱴᱤᱡ ᱴᱮᱝᱠᱤ ᱞᱮᱠᱟ, ᱪᱳᱵᱟᱪᱪᱟ ᱞᱮᱠᱟ, 10 ᱯᱷᱩᱴ ᱵᱟᱭ 10 ᱯᱷᱩᱴ, ᱛᱚ ᱚᱱᱟ ᱛᱮᱦᱮᱧ ᱢᱮᱱ ᱦᱩᱭ ᱠᱟᱱᱟ, ᱚᱱᱟ ᱡᱟᱛᱮ ᱛᱷᱚᱲᱟ ᱞᱟᱹᱴᱩ ᱧᱚᱜ ᱠᱚ ᱠᱚᱨᱟᱣ᱾ ᱟᱨ ᱪᱷᱚᱴᱤ ᱢᱮᱱ ᱦᱩᱭ ᱞᱮᱱᱟ, ᱪᱷᱚᱴᱤ ᱢᱚᱫᱽᱫᱷᱮ ᱢᱤᱫᱴᱮᱡ ᱠᱚ ᱠᱚᱨᱟᱣ ᱠᱟᱫᱟ᱾ ᱱᱚᱣᱟ ᱠᱚ ᱜᱷᱚᱴᱚᱱ ᱨᱮᱭᱟᱜ ᱯᱨᱚᱛᱤᱵᱟᱫ ᱠᱟᱛᱮ ᱟᱨ ᱫᱟᱨᱟᱭ ᱠᱟᱱ ᱫᱤᱱ ᱨᱮ ᱡᱟᱛᱮ ᱱᱚᱝᱠᱟᱱ ᱜᱷᱚᱴᱚᱱᱟ ᱟᱞᱚ ᱜᱷᱚᱴᱟᱜ ᱢᱟ, ᱱᱚᱣᱟ ᱠᱚ ᱫᱟᱹᱵᱤ ᱟᱛᱮ ᱜᱮ ᱤᱥᱤᱮᱞ ᱨᱮᱱ ᱡᱮᱱᱟᱨᱮᱞ ᱢᱮᱱᱮᱡᱟᱨᱟᱜ ᱚᱯᱷᱤᱥ ᱥᱟᱢᱟᱝ ᱨᱮ ᱡᱚᱢᱟᱭᱮᱛ ᱟᱨ ᱵᱤᱨᱳᱫᱷ ᱯᱨᱚᱫᱚᱨᱥᱚᱱ ᱛᱟᱞᱟᱛᱮ ᱥᱢᱟᱨᱚᱠᱞᱤᱯᱤ ᱦᱚᱸᱠᱚ ᱡᱚᱢᱟ ᱠᱮᱫᱟ᱾ ᱟᱫᱚ ᱜᱟᱞᱢᱟᱨᱟᱣ ᱦᱩᱭᱮᱱ ᱜᱮᱭᱟ, ᱡᱤᱮᱢ ᱯᱨᱚᱛᱤᱥᱨᱩᱛᱤ ᱮᱢ ᱠᱟᱱᱟ ᱡᱮ ᱱᱤᱭᱟᱹ ᱯᱚᱨ ᱠᱷᱚᱱ ᱡᱟᱦᱟᱸ ᱵᱞᱟᱥᱴᱤᱝ ᱠᱚ ᱦᱩᱭᱩᱜᱼᱟ, ᱛᱚ ᱠᱷᱩᱵ ᱢᱟᱱᱮ ᱥᱟᱵᱫᱷᱟᱱᱤ ᱛᱮ ᱵᱞᱟᱥᱴᱤᱝ ᱦᱩᱭᱩᱜᱼᱟ, ᱟᱨ ᱱᱤᱭᱟᱹ ᱠᱚ ᱵᱚᱞᱮ ᱟᱨ ᱵᱟᱝ ᱯᱟᱹᱥᱤᱨᱚᱜᱼᱟ, ᱚᱱᱠᱟ ᱯᱨᱚᱛᱤᱥᱨᱩᱛᱤ ᱮᱢ ᱠᱟᱜ ᱞᱮᱭᱟ᱾ ᱟᱫᱚ ᱧᱮᱞ ᱞᱮᱜᱮ ᱞᱮ ᱡᱮ ᱟᱭᱟᱜ ᱠᱟᱛᱷᱟ ᱨᱮ ᱩᱱᱤ ᱢᱟᱱᱮ ᱡᱟᱦᱟᱸᱭ ᱢᱮᱱ ᱟᱠᱟᱫᱟ, ᱚᱱᱟ ᱠᱚ ᱯᱩᱨᱟᱹᱣ ᱫᱟ ᱥᱮ ᱵᱟᱠᱚ ᱯᱩᱨᱟᱹᱣ ᱫᱟᱠᱚ᱾ ᱛᱟᱨᱯᱚᱨ ᱦᱩᱭᱩᱜ ᱠᱟᱱᱟ, ᱟᱞᱮ ᱮᱞᱟᱠᱟ ᱨᱮ ᱢᱟᱱᱮ ᱚᱱᱟ ᱠᱚᱭᱞᱟ ᱠᱷᱚᱱᱤ ᱦᱚᱛᱮᱡ ᱛᱮ ᱫᱟᱜ ᱨᱮᱱᱟᱜ ᱫᱚᱢᱮ ᱚᱥᱩᱵᱤᱫᱷᱟ ᱦᱩᱭᱩᱜ ᱠᱟᱱᱟ᱾ ᱫᱟᱜ ᱱᱚᱜᱼᱚᱭ ᱥᱤᱛᱩᱝ ᱫᱤᱱ ᱛᱤᱭᱟᱹᱜ ᱮᱱᱟ, ᱠᱩᱧ ᱠᱚ ᱟᱸᱡᱮᱫ ᱪᱟᱵᱟᱣ ᱠᱟᱱᱟ, ᱜᱟᱹᱰᱭᱟᱹ ᱠᱚ ᱟᱸᱡᱮᱫ ᱪᱟᱵᱟᱣ ᱟᱠᱟᱱ ᱛᱟᱞᱮᱭᱟ, ᱵᱟᱝ ᱫᱚ ᱧᱩᱭ ᱫᱟᱜ ᱨᱮᱱᱟᱜ, ᱵᱟᱝ ᱫᱚ ᱰᱟᱹᱵᱽᱨᱟᱹᱜ ᱫᱟᱜ ᱨᱮᱱᱟᱜ, ᱢᱟᱱᱮ ᱪᱮᱫ ᱫᱟᱜ ᱨᱮᱱᱟᱜ ᱜᱮ ᱥᱩᱵᱤᱫᱷᱟ ᱵᱟᱹᱱᱩᱜ ᱛᱟᱞᱮᱭᱟ᱾ ᱛᱟᱦᱞᱮ ᱱᱚᱰᱮ ᱡᱤᱮᱢ ᱟᱞᱮ ᱯᱨᱚᱛᱤᱥᱨᱩᱛᱤ ᱮᱢᱟ ᱞᱮᱭᱟ ᱡᱮ ᱜᱟᱯᱟ ᱠᱷᱚᱡ ᱜᱮ ᱚᱸᱰᱮ ᱥᱟᱭᱨᱟ ᱨᱮᱱᱟᱜ ᱠᱟᱹᱢᱤ ᱥᱩᱨᱩᱜᱼᱟ᱾ ᱥᱟᱭᱨᱟ ᱨᱮᱱᱟᱜ ᱠᱟᱹᱢᱤ ᱥᱩᱨᱩᱜᱼᱟ᱾ ᱢᱤᱫᱴᱮᱡ ᱥᱟᱭᱨᱟ ᱦᱩᱭ ᱠᱟᱱᱟ, ᱟᱨᱚ ᱵᱚᱞᱮ ᱢᱚᱬᱮ ᱜᱚᱴᱮᱡ ᱥᱟᱭᱨᱟ ᱦᱩᱭᱩᱜᱼᱟ, ᱚᱱᱠᱟᱭ ᱢᱮᱱ ᱠᱟᱫᱟ, ᱰᱤᱮᱢ ᱥᱟᱦᱮᱵ ᱮ ᱢᱮᱱ ᱠᱟᱫᱟ ᱡᱮ ᱜᱟᱯᱟ ᱠᱷᱚᱡ ᱜᱮ ᱚᱱᱟ ᱨᱮᱱᱟᱜ ᱠᱟᱹᱢᱤ ᱥᱩᱨᱩᱜᱼᱟ, ᱡᱮ ᱥᱟᱭᱨᱟ ᱦᱩᱭᱩᱜᱼᱟ, ᱟᱯᱮ ᱚᱸᱰᱮ ᱴᱮᱝᱠᱟᱨ ᱛᱮ ᱫᱟᱜ ᱠᱚ ᱥᱟᱯᱞᱟᱭ ᱠᱚ ᱮᱢᱟ ᱯᱮᱭᱟ, ᱧᱩᱭ ᱫᱟᱜ ᱦᱚᱸ ᱟᱯᱮ ᱥᱟᱯᱞᱟᱭ ᱯᱮ ᱧᱟᱢᱟ᱾ ᱛᱟᱨᱯᱚᱨ ᱤᱞᱮᱠᱴᱨᱤᱥᱤᱴᱤ ᱨᱮᱱᱟᱜ ᱵᱮᱵᱚᱥᱛᱷᱟ ᱦᱚᱸ ᱢᱮᱱ ᱠᱟᱜ ᱜᱮᱭᱟ, ᱡᱮ ᱡᱟᱦᱟᱸ ᱴᱨᱟᱱᱥᱯᱷᱚᱨᱢᱟᱨ ᱟᱞᱮ 3 ᱪᱟᱸᱫᱳ ᱫᱤᱱ ᱫᱷᱚᱨᱮ ᱵᱟᱹᱲᱤᱡ ᱛᱟᱦᱮᱸ ᱠᱟᱱ ᱛᱟᱞᱮᱭᱟ, ᱫᱟᱜ ᱵᱟᱞᱮ ᱧᱟᱢᱮᱫ ᱛᱟᱦᱮᱱᱟ, ᱞᱟᱭᱤᱱ ᱵᱟᱞᱮ ᱧᱟᱢᱮᱫ ᱛᱟᱦᱮᱱᱟ, ᱚᱥᱩᱵᱤᱫᱷᱟ ᱦᱩᱭ ᱞᱮᱱ ᱛᱟᱞᱮᱭᱟ᱾ ᱛᱟᱦᱞᱮ ᱚᱱᱟᱭ ᱢᱮᱱ ᱠᱟᱫᱟ ᱡᱮ ᱤᱧᱤᱧ ᱴᱷᱤᱠ ᱦᱚᱪᱚᱭᱟ, ᱞᱟᱭᱤᱱ ᱨᱮᱱᱟᱜ ᱦᱚᱸ ᱥᱚᱵ ᱵᱷᱟᱹᱜᱤ ᱵᱮᱵᱚᱥᱛᱷᱟ ᱧᱟᱢᱚᱜᱼᱟ, ᱚᱱᱟ ᱠᱚ ᱯᱨᱚᱛᱤᱥᱨᱩᱛᱤ ᱮᱢ ᱠᱟᱱᱟ᱾ ᱟᱫᱚ ᱱᱤᱛᱚᱜ ᱞᱮ ᱧᱮᱞ ᱞᱮᱜᱮ ᱡᱮ ᱟᱭᱟᱜ ᱠᱟᱛᱷᱟ ᱛᱤᱱᱟᱹᱜ ᱮ ᱫᱚᱦᱚ ᱫᱟᱲᱮᱭᱟᱜ ᱠᱟᱱᱟ᱾ ᱱᱤᱛᱚᱜ ᱟᱞᱮ ᱚᱱᱟ ᱠᱚ ᱠᱟᱛᱷᱟ ᱵᱟᱰᱟᱭ ᱠᱟᱛᱮ ᱢᱟᱱᱮ ᱤᱭᱟᱹ ᱞᱮ ᱟᱹᱭᱠᱟᱹᱣ ᱠᱮᱫᱟ, ᱢᱟᱱᱮ ᱛᱷᱚᱲᱟ ᱴᱷᱤᱠ ᱞᱮ ᱟᱹᱭᱠᱟᱹᱣ ᱠᱮᱫᱟ ᱡᱮ ᱵᱟᱝ, ᱰᱤᱮᱢ ᱥᱟᱦᱮᱵ ᱟᱞᱮ ᱱᱤᱭᱟᱹ ᱡᱟᱦᱟᱱᱟᱜ ᱤᱭᱟᱹ ᱯᱩᱨᱟᱹᱣ ᱫᱟᱭ᱾ ᱦᱮᱸ, ᱚᱱᱟ ᱧᱮᱞ ᱞᱮᱜᱮ ᱞᱮ ᱟᱭᱟᱜ ᱠᱟᱛᱷᱟ ᱛᱤᱱᱟᱹᱜ ᱮ ᱫᱚᱦᱚ ᱫᱟᱲᱮᱭᱟᱜ ᱠᱟᱱᱟ᱾ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱡᱟᱦᱟᱸ ᱠᱚ ᱫᱟᱹᱵᱤ ᱨᱟᱠᱟᱵ ᱦᱩᱭ ᱟᱠᱟᱱᱟ, ᱚᱱᱟ ᱠᱚ ᱫᱟᱹᱵᱤ ᱫᱚ ᱦᱩᱭᱩᱜ ᱠᱟᱱᱟ, ᱥᱟᱞᱰᱟᱸᱜᱟ ᱨᱮᱱ ᱟᱹᱫᱤᱵᱟᱹᱥᱤ ᱠᱚ RR policy ᱛᱟᱞᱟᱛᱮ ᱞᱚᱜᱚᱱ ᱠᱷᱚᱱ ᱞᱚᱜᱚᱱ ᱯᱩᱱᱚᱨᱵᱟᱥᱚᱱ ᱮᱢ ᱨᱮᱱᱟᱜ ᱵᱮᱵᱚᱥᱛᱷᱟ ᱦᱩᱭᱩᱜᱼᱟ᱾ ᱛᱤᱱᱟᱹᱜ ᱫᱤᱱ ᱵᱷᱳᱨ RR policy ᱛᱟᱞᱟᱛᱮ ᱯᱩᱱᱚᱨᱵᱟᱥᱚᱱ ᱨᱮᱱᱟᱜ ᱵᱮᱵᱚᱥᱛᱷᱟ ᱵᱟᱝ ᱦᱩᱭᱩᱜ ᱠᱟᱱᱟ, ᱩᱱᱟᱹᱜ ᱫᱤᱱ ᱧᱩ ᱫᱟᱜ ᱥᱟᱶᱛᱮ ᱠᱟᱨᱮᱱᱴ ᱮᱢᱚᱜ ᱨᱮᱱᱟᱜ ᱵᱮᱵᱚᱥᱛᱷᱟ ᱦᱩᱭᱩᱜ ᱛᱟᱭᱟ ECL ᱠᱚᱨᱛᱨᱤᱯᱚᱠᱠᱷᱚ᱾ ᱩᱯᱚᱡᱩᱠᱛᱚ ᱱᱤᱨᱟᱯᱚᱛᱛᱟ ᱵᱤᱫᱷᱤ ᱵᱮᱜᱚᱨ ᱠᱚᱭᱞᱟ ᱩᱛᱛᱳᱞᱚᱱ ᱟᱨ ᱵᱞᱟᱥᱴᱤᱝ ᱵᱚᱱᱫᱷᱚ ᱦᱩᱭᱩᱜᱼᱟ᱾ ᱵᱞᱟᱥᱴᱤᱝ ᱠᱷᱟᱹᱛᱤᱨ ᱡᱟᱦᱟᱸ ᱞᱮᱠᱟᱱ ᱮᱠᱥᱤᱰᱮᱱᱴ ᱜᱷᱚᱴᱚᱱ ᱵᱟ ᱡᱟᱦᱟᱸᱭ ᱠᱚ ᱜᱚᱡ ᱜᱩᱨ ᱞᱮᱱᱠᱷᱟᱱ ECL ᱠᱚᱨᱛᱨᱤᱯᱚᱠᱠᱷᱚ ᱱᱚᱣᱟ ᱨᱮᱱᱟᱜ ᱫᱟᱭᱵᱷᱟᱨ ᱦᱟᱛᱟᱣ ᱦᱩᱭᱩᱜ ᱛᱟᱭᱟ᱾ ᱵᱞᱟᱥᱴᱤᱝ ᱠᱷᱟᱹᱛᱤᱨ ᱡᱟᱦᱟᱸᱭ ᱡᱩᱫᱤ ᱜᱚᱡ ᱜᱩᱨ ᱞᱮᱱᱠᱷᱟᱱ ᱚᱱᱟ ᱨᱮᱱᱟᱜ ᱠᱷᱚᱛᱤᱯᱩᱨᱚᱱ ᱥᱟᱶᱛᱮ ᱩᱱᱤ ᱨᱮᱱ ᱜᱷᱟᱨᱚᱸᱡᱽ ᱦᱚᱲ ᱠᱚ ᱪᱟᱹᱠᱨᱤ ᱮᱢᱚᱜ ᱨᱮᱱᱟᱜ ᱵᱮᱵᱚᱥᱛᱷᱟ ᱦᱟᱛᱟᱣ ᱦᱩᱭᱩᱜᱼᱟ᱾ ᱵᱞᱟᱥᱴᱤᱝ ᱠᱷᱟᱹᱛᱤᱨ ᱟᱹᱛᱩ ᱨᱮᱱᱟᱜ ᱡᱟᱦᱟᱸ ᱡᱟᱦᱟᱸ ᱚᱲᱟᱜ ᱠᱚᱨᱮ ᱠᱷᱚᱭ ᱠᱷᱚᱛᱤ ᱦᱩᱭ ᱟᱠᱟᱱᱟ, ᱢᱮᱱᱫᱚ ᱡᱟᱦᱟᱸ ᱡᱟᱦᱟᱸ ᱚᱲᱟᱜ ᱠᱚᱨᱮ ᱯᱷᱟᱴᱚᱞ ᱥᱮ ᱯᱟᱲᱟᱜ ᱧᱮᱞᱚᱜ ᱠᱟᱱᱟ, ᱚᱱᱟ ᱢᱮᱨᱟᱢᱚᱛᱤ ᱟᱨ ᱵᱟᱝ ᱠᱷᱚᱛᱤᱯᱩᱨᱚᱱ ᱮᱢᱚᱜ ᱨᱮᱱᱟᱜ ᱵᱮᱵᱚᱥᱛᱷᱟ ᱦᱟᱛᱟᱣ ᱦᱩᱭᱩᱜ ᱛᱟᱭᱟ ECL ᱠᱚᱨᱛᱨᱤᱯᱚᱠᱠᱷᱚ᱾ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾